ᱡᱚᱦᱟᱨ ᱜᱮ᱾ ᱯᱳᱭᱞᱳ ᱛᱮ ᱟᱹᱵᱤᱱᱟᱜ ᱩᱯᱨᱩᱢ ᱵᱤᱱ ᱞᱟᱹᱭ ᱧᱚᱜᱟ᱾ ᱟᱹᱞᱤᱧᱟᱜ ᱩᱯᱨᱩᱢ ᱦᱩᱭᱱᱟ, ᱟᱹᱞᱤᱧ ᱫᱚ ᱢᱟᱫᱷᱚᱵᱟᱱᱚᱱᱫᱚ ᱢᱟᱨᱟᱱᱰᱤ᱾ ᱟᱹᱞᱤᱧ ᱫᱚ ᱱᱟᱦᱟᱜ ᱟᱵᱚ ᱫᱷᱟᱱᱛᱟᱞᱟ ᱡᱟᱦᱟᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱮᱱᱟᱜᱼᱟ, ᱚᱱᱟ ᱢᱟᱹᱡᱷᱤ ᱯᱟᱨᱜᱟᱱᱟ ᱢᱚᱦᱚᱞ ᱨᱮ ᱟᱹᱞᱤᱧ ᱫᱚ ᱡᱤᱞᱟᱹ ᱯᱟᱨᱜᱟᱱᱟ ᱠᱟᱱᱟᱞᱤᱧ᱾ ᱟᱪᱪᱷᱟ ᱜᱚᱢᱠᱮ, ᱛᱮᱦᱮᱧ ᱱᱟᱦᱟᱜ ᱱᱚᱜᱼᱚᱭ ᱡᱮ ᱰᱷᱮᱝᱠᱟᱱᱟᱲ ᱠᱚᱞᱮᱠᱴᱚᱨ ᱚᱯᱷᱤᱥ ᱥᱟᱢᱱᱟ ᱨᱮ ᱱᱩᱱ ᱥᱟᱸᱜᱮ ᱟᱹᱫᱤᱵᱟᱹᱥᱤ ᱛᱮᱦᱮᱧ ᱵᱚ ᱡᱟᱣᱨᱟ ᱟᱠᱟᱱᱟ, ᱟᱫᱚ ᱱᱚᱣᱟ ᱜᱮᱵᱤᱱ ᱞᱟᱹᱭ ᱧᱚᱜᱟ ᱪᱮᱫ ᱱᱟᱢᱤᱛ ᱵᱚ ᱡᱟᱣᱨᱟ ᱟᱠᱟᱱᱟ? ᱛᱮᱦᱮᱧ ᱫᱚ ᱱᱟᱦᱟᱜ ᱱᱚᱣᱟ ᱱᱟᱢᱤᱛ ᱵᱚ ᱡᱟᱣᱨᱟ ᱟᱠᱟᱱᱟ, ᱛᱮᱦᱮᱧ ᱫᱚ ᱟᱵᱚ ᱵᱟᱥᱛᱚᱵ ᱨᱮᱱ ᱟᱹᱫᱤᱵᱟᱹᱥᱤ ᱠᱚ ᱵᱟᱝ ᱥᱟᱱᱛᱟᱲ ᱠᱚᱜᱮ ᱡᱟᱦᱟᱱᱟᱜ ᱛᱮᱦᱮᱧ ᱟᱵᱚᱣᱟᱜ ᱡᱟᱦᱟᱸ ᱛᱤᱱᱟᱹᱜ ᱫᱟᱹᱵᱤ ᱛᱟᱵᱚ ᱛᱟᱦᱮᱸ ᱠᱟᱱᱟ, ᱛᱮᱦᱮᱧ ᱫᱚ ᱦᱩᱭᱩᱜ ᱠᱟᱱᱟ ᱵᱤᱨᱥᱟ ᱢᱩᱱᱰᱟ, ᱟᱵᱚ, ᱥᱚᱨᱤ, ᱛᱮᱦᱮᱧ ᱫᱚ ᱦᱩᱭᱩᱜ ᱠᱟᱱᱟ ᱛᱟᱵᱚ ᱥᱤᱫᱩ ᱠᱟᱹᱱᱦᱩ ᱦᱩᱞ ᱢᱟᱦᱟ ᱫᱤᱱ ᱨᱮ, ᱱᱚᱣᱟ ᱢᱟᱦᱟ ᱢᱟᱹᱦᱤᱛ ᱨᱮ ᱛᱮᱦᱮᱧ ᱫᱚ ᱟᱵᱚ ᱵᱷᱟᱨᱚᱛ ᱡᱟᱠᱟᱛ ᱨᱮᱱᱟᱜ ᱜᱚᱴᱟ ᱢᱚᱬᱮ ᱜᱚᱴᱟᱝ ᱨᱟᱡᱽᱡᱚ ᱨᱮ ᱛᱮᱦᱮᱧ ᱡᱟᱦᱟᱸ ᱫᱟᱹᱵᱤ ᱠᱚ ᱫᱚᱦᱚ ᱟᱠᱟᱫ, ᱢᱤᱫᱴᱟᱝ ᱫᱟᱹᱵᱤ ᱜᱮ ᱫᱚᱦᱚ ᱟᱠᱟᱱᱟ ᱡᱮ ᱚᱱᱟ ᱯᱨᱚᱛᱷᱚᱢ ᱫᱟᱹᱵᱤ ᱦᱩᱭᱱᱟ ᱟᱵᱚ ᱡᱟᱦᱟᱸ ᱥᱟᱱᱛᱟᱲᱤ ᱵᱷᱟᱥᱟ ᱛᱟᱵᱚ, ᱟᱵᱚᱣᱟᱜ ᱥᱟᱱᱛᱟᱲᱤ ᱵᱷᱟᱥᱟ ᱨᱮᱱᱟᱜ ᱥᱚᱝᱠᱷᱟᱞᱚᱜᱷᱩ ᱨᱮᱱᱟᱜ ᱥᱚᱨᱠᱟᱨ ᱢᱟᱱᱭᱚᱛᱟ ᱮᱢᱚᱜ ᱢᱟ ᱟᱨ ᱠᱮᱡᱤ ᱠᱷᱚᱱᱟᱜ ᱯᱤᱡᱤ ᱫᱷᱟᱹᱨᱤᱡ ᱡᱚᱛᱚ ᱥᱠᱩᱞ ᱨᱮ ᱯᱟᱲᱦᱟᱣ ᱦᱩᱭᱩᱜ ᱢᱟ, ᱡᱟᱦᱟᱸ ᱞᱮᱠᱟ ᱠᱤ ᱳᱭᱮᱥᱴ ᱵᱮᱝᱜᱚᱞ ᱟᱨ ᱡᱷᱟᱲᱠᱷᱚᱸᱰ ᱨᱮ ᱪᱟᱹᱞᱩ ᱟᱠᱟᱱᱟ᱾ ᱟᱨ ᱟᱵᱚ ᱱᱚᱣᱟ ᱰᱷᱮᱝᱠᱟᱱᱟᱞ ᱡᱮᱞᱟ ᱨᱮ ᱡᱟᱦᱟᱸ ᱛᱤᱱᱟᱹᱜ TRW school ᱢᱮᱱᱟᱜᱼᱟ, TRW school ᱨᱮ ᱟᱵᱚ ᱥᱟᱱᱛᱟᱲ ᱛᱮ ᱢᱤᱫ ᱫᱤᱱᱟᱜ ᱫᱤᱱ ᱢᱟᱱᱮ ᱜᱤᱫᱽᱨᱟᱹ ᱠᱚ ᱯᱟᱲᱦᱟᱣ ᱠᱚᱢᱟ, ᱚᱱᱟ ᱠᱷᱟᱹᱛᱤᱨ ᱦᱚᱸ ᱢᱤᱫᱴᱟᱝ ᱫᱟᱹᱵᱤ ᱫᱚᱦᱚ ᱟᱠᱟᱱᱟ᱾ ᱟᱨ ᱡᱟᱦᱟᱸ ᱢᱟᱹᱡᱷᱤ ᱯᱟᱨᱜᱟᱱᱟ ᱠᱚ ᱛᱟᱵᱚ ᱢᱮᱱᱟᱜ ᱟᱠᱟᱫ ᱠᱚᱣᱟ, ᱩᱱᱠᱩ ᱢᱟᱹᱡᱷᱤ ᱯᱟᱨᱜᱟᱱᱟ ᱠᱚ ᱨᱮᱱᱟᱜ ᱥᱚᱨᱠᱟᱨᱤ ᱢᱟᱱᱭᱚᱛᱟ, ᱢᱟᱱᱮ ᱩᱱᱠᱩ ᱵᱷᱟᱛᱟ ᱮᱢᱟ ᱠᱚᱢᱟ ᱢᱮᱱᱛᱮ ᱚᱱᱟ ᱦᱚᱸ ᱢᱤᱫᱴᱟᱝ ᱫᱟᱹᱵᱤ ᱛᱟᱵᱚ ᱫᱚᱦᱚ ᱟᱠᱟᱱᱟ᱾ ᱟᱨ ᱟᱵᱚ ᱥᱟᱨᱱᱟ ᱫᱷᱚᱨᱚᱢ ᱡᱟᱦᱟᱸ ᱠᱳᱰ ᱠᱚᱞᱚᱢ ᱛᱟᱵᱚ ᱢᱮᱱᱟᱜᱼᱟ, ᱡᱚᱱᱚᱜᱚᱬᱚᱱᱟ, ᱡᱟᱦᱟᱱᱟᱜ ᱡᱚᱱᱚᱜᱚᱬᱚᱱᱟ ᱠᱳᱰ ᱠᱚᱞᱚᱢ ᱱᱟᱦᱟᱜ ᱛᱟᱵᱚ ᱢᱮᱱᱟᱜᱼᱟ, ᱚᱱᱟ ᱠᱳᱰ ᱠᱚᱞᱚᱢ ᱨᱮᱭᱟᱜ ᱢᱤᱫᱴᱟᱝ ᱮᱢᱟ ᱵᱚᱱ ᱢᱟ ᱢᱮᱱᱛᱮ, ᱟᱵᱚᱣᱟᱜ ᱥᱚᱛᱚᱱᱛᱨᱚ ᱠᱚᱞᱚᱢ ᱮᱢᱟ ᱵᱚᱱ ᱢᱟ ᱢᱮᱱᱛᱮ, ᱚᱱᱟ ᱨᱮᱱᱟᱜ ᱢᱤᱫᱴᱟᱝ ᱫᱟᱹᱵᱤ ᱟᱵᱚ ᱫᱚᱦᱚ ᱟᱠᱟᱱᱟ᱾ ᱟᱹᱰᱤ ᱟᱹᱰᱤ ᱥᱟᱨᱦᱟᱣ᱾ ᱢᱮᱱᱠᱷᱟᱱ ᱜᱚᱢᱠᱮ, ᱱᱤᱛᱚᱜ ᱢᱟ ᱱᱟᱦᱟᱜ ᱠᱚᱞᱮᱠᱴᱚᱨ ᱠᱚᱦᱚᱸ ᱧᱟᱯᱟᱢ ᱦᱩᱭᱱᱟ ᱟᱹᱠᱤᱱ ᱥᱟᱞᱟᱜ ᱦᱚᱸ, ᱟᱫᱚ ᱪᱮᱫ ᱠᱚ ᱱᱟᱦᱟᱜ ᱚᱱᱠᱟ ᱯᱨᱚᱛᱤᱥᱨᱩᱛᱤ ᱠᱤᱱ ᱮᱢᱟᱦᱟᱫ ᱵᱚᱱᱟ? ᱩᱱᱠᱤᱱ ᱫᱚ ᱱᱟᱦᱟᱜ ᱠᱚᱞᱮᱠᱴᱚᱨ ᱫᱚ ᱱᱚᱣᱟ ᱜᱮ ᱯᱨᱚᱛᱤᱥᱨᱩᱛᱤ ᱠᱤᱱ ᱮᱢ ᱠᱮᱜᱼᱟ ᱡᱮ ᱡᱟᱦᱟᱱᱟᱜ ᱛᱮᱦᱮᱧ ᱫᱟᱹᱵᱤ ᱥᱟᱠᱟᱢ ᱮᱢ ᱠᱟᱱᱟ, ᱡᱩᱫᱤ ᱦᱚᱸ ᱜᱚᱴᱟ ᱟᱵᱚ ᱵᱷᱟᱨᱚᱛ ᱨᱮ ᱡᱩᱫᱤ ᱡᱚᱛᱚ ᱦᱚᱲ ᱠᱚ ᱮᱢᱮᱜᱼᱟ ᱠᱚ, ᱮᱱᱠᱷᱟᱱ ᱚᱱᱟ ᱦᱤᱥᱟᱹᱵ ᱛᱮ ᱟᱹᱠᱤᱱ ᱫᱚᱠᱤᱱ ᱢᱮᱱᱮᱜᱼᱟ ᱡᱮ ᱟᱹᱞᱤᱧ ᱦᱚᱸ ᱱᱟᱦᱟᱜ ᱚᱱᱠᱟ ᱜᱮ ᱟᱯᱮᱭᱟᱜ ᱫᱟᱹᱵᱤ ᱥᱟᱠᱟᱢ ᱫᱚ ᱪᱤᱯ ᱢᱤᱱᱤᱥᱴᱟᱨ ᱞᱤᱧ ᱥᱮᱴᱮᱨᱟ ᱟᱨ ᱥᱤᱠᱠᱷᱟ ᱢᱚᱱᱛᱨᱤ ᱞᱤᱧ ᱥᱮᱴᱮᱨᱟ᱾ ᱚᱱᱟ ᱵᱟᱫ ᱨᱮ ᱡᱟᱦᱟᱸ ᱮᱠᱥᱴᱨᱟ ᱱᱟᱦᱟᱜ ᱚᱞ ᱟᱠᱟᱱᱟ ᱡᱮ ᱰᱷᱮᱝᱠᱟᱱᱟᱞ ᱡᱮᱞᱟ ᱨᱮᱱᱟᱜ ᱡᱟᱦᱟᱸ ᱛᱟᱵᱚ ᱦᱟᱯᱛᱟ ᱨᱮᱭᱟᱜ ᱢᱤᱫ ᱫᱤᱱᱟᱜ ᱫᱤᱱ, ᱦᱟᱯᱛᱟ ᱨᱮᱭᱟᱜ ᱢᱤᱫ ᱫᱤᱱᱟᱜ ᱫᱤᱱ ᱡᱟᱦᱟᱱᱟᱜ ᱥᱤᱠᱠᱷᱟ ᱫᱟᱱ ᱵᱟᱠᱷᱨᱟ, ᱚᱱᱟ ᱫᱚ ᱱᱟᱦᱟᱜ ᱟᱹᱠᱤᱱ DW ᱟᱨ ᱥᱟᱞᱟᱜ ᱜᱟᱞᱢᱟᱨᱟᱣ ᱠᱟᱛᱮ ᱱᱟᱦᱟᱜ ᱠᱤᱱ ᱚᱱᱟ ᱠᱤᱱ ᱵᱮᱵᱚᱥᱛᱷᱟ ᱠᱤᱱ ᱯᱨᱚᱛᱤᱥᱨᱩᱛᱤ ᱠᱤᱱ ᱮᱢ ᱠᱮᱫᱟ᱾ ᱟᱹᱰᱤ ᱟᱹᱰᱤ ᱥᱟᱨᱦᱟᱣ᱾ ᱢᱮᱱᱠᱷᱟᱱ ᱜᱚᱢᱠᱮ, ᱛᱮᱦᱮᱧ ᱡᱚ ᱡᱟᱦᱟᱸ ᱛᱤᱱᱟᱹᱜ ᱱᱟᱦᱟᱜ ᱫᱟᱹᱵᱤ ᱥᱟᱠᱟᱢ ᱠᱚ ᱮᱢ ᱮᱱᱟ, ᱡᱩᱫᱤ ᱱᱚᱣᱟ ᱦᱤᱡᱩᱜ ᱠᱟᱱ ᱫᱤᱱ ᱨᱮ ᱱᱟᱦᱟᱜ ᱥᱚᱨᱠᱟᱨ ᱠᱤᱝᱵᱟ ᱱᱩᱭ ᱠᱚᱞᱮᱠᱴᱚᱨ ᱠᱚ ᱱᱟᱦᱟᱜ ᱵᱟᱝ ᱠᱚ ᱠᱟᱹᱢᱤᱭᱟ, ᱛᱚ ᱟᱵᱚᱣᱟᱜ ᱪᱮᱫ ᱱᱟᱦᱟᱜ ᱢᱟᱲᱟᱝ ᱥᱮᱫ ᱪᱮᱫ ᱠᱟᱹᱢᱤ ᱦᱚᱨᱟ ᱛᱟᱦᱮᱱ ᱠᱟᱱᱟ ᱚᱱᱠᱟ? ᱡᱩᱫᱤ ᱱᱟᱦᱟᱜ ᱦᱤᱡᱩᱜ ᱦᱟᱯᱮᱱ ᱫᱤᱱ ᱨᱮ ᱡᱩᱫᱤ ᱱᱚᱣᱟ ᱡᱤᱱᱤᱥ ᱱᱟᱦᱟᱜ ᱵᱟᱠᱚ ᱟᱸᱡᱚᱢ, ᱥᱚᱨᱠᱟᱨ ᱵᱟᱭ ᱟᱸᱡᱚᱢᱟ, ᱮᱱᱠᱷᱟᱱ ᱟᱵᱚ ᱱᱚᱰᱮ ᱰᱷᱮᱝᱠᱟᱱᱟᱞ ᱯᱟᱦᱴᱟ ᱠᱷᱚᱱ ᱱᱚᱣᱟ ᱱᱟᱦᱟᱜ ᱫᱟᱹᱵᱤ ᱫᱚᱦᱚ ᱟᱠᱟᱫᱼᱟ ᱡᱮ ᱦᱟᱯᱮᱱ ᱠᱟᱱ ᱫᱤᱱ ᱨᱮᱫᱚ ᱱᱤᱦᱟᱹᱛ ᱟᱵᱚ ᱵᱷᱩᱵᱚᱱᱮᱥᱚᱨ ᱨᱟᱡᱽ ᱨᱟᱥᱛᱟ ᱨᱮᱵᱚ ᱟᱬᱜᱚᱱᱟ, PMG ᱨᱮ ᱨᱟᱹᱞᱤ ᱦᱩᱭᱩᱜᱼᱟ᱾ ᱚᱸᱰᱮ ᱱᱟᱜ ᱫᱷᱟᱨᱱᱟ ᱨᱮ ᱵᱤᱫᱷᱟᱱ ᱥᱚᱵᱷᱟ ᱥᱟᱢᱟᱱ ᱨᱮ ᱫᱷᱟᱨᱱᱟ ᱵᱚ ᱫᱚᱦᱚᱭᱟ ᱢᱮᱱᱛᱮ ᱱᱟᱜ ᱢᱤᱫᱴᱟᱝ ᱫᱚᱦᱚ ᱟᱠᱟᱱᱟ, ᱨᱮᱦᱲᱟ ᱫᱩᱲᱩᱵ ᱱᱟᱜ ᱫᱩᱲᱩᱵ ᱢᱮᱱᱛᱮ ᱤᱭᱟᱹ ᱚᱱᱟ ᱠᱚ ᱫᱚᱦᱚ ᱟᱠᱟᱱᱟ᱾ ᱟᱹᱰᱤ ᱟᱹᱰᱤ ᱥᱟᱨᱦᱟᱣ ᱜᱚᱢᱠᱮ᱾ ᱟᱫᱚ ᱢᱩᱪᱟᱹᱫ ᱨᱮ ᱱᱟᱦᱟᱜ ᱟᱵᱚᱨᱮᱱ ᱡᱟᱦᱟᱸ ᱛᱤᱱᱟᱹᱜ ᱟᱹᱫᱤᱵᱟᱹᱥᱤ ᱠᱚ ᱦᱮᱱᱟᱜ ᱠᱚᱣᱟ, ᱥᱟᱱᱛᱟᱲ ᱥᱚᱢᱟᱡᱽ ᱨᱮᱱ ᱦᱚᱲ ᱠᱚ, ᱛᱚ ᱩᱱᱠᱩ ᱠᱚ ᱟᱹᱵᱤᱱ ᱛᱮᱦᱮᱧᱟᱜ ᱱᱚᱣᱟ ᱠᱟᱹᱢᱤ ᱦᱚᱨᱟ ᱤᱫᱤ ᱠᱟᱛᱮ ᱪᱮᱫ ᱢᱮᱱ ᱥᱟᱱᱟ ᱵᱤᱱᱟ? ᱩᱱᱠᱩ ᱫᱚ ᱟᱹᱰᱤ ᱟᱹᱰᱤ ᱥᱟᱨᱦᱟᱣ ᱞᱤᱧ ᱮᱢᱟ ᱠᱚᱣᱟ, ᱡᱟᱦᱟᱸ ᱪᱮ ᱛᱮᱦᱮᱧ ᱟᱵᱚ ᱱᱚᱰᱮ ᱫᱟᱹᱵᱤ ᱞᱟᱹᱜᱤᱫ ᱠᱚ ᱦᱮᱡ ᱟᱠᱟᱱᱟ ᱥᱤᱫᱩ ᱠᱟᱹᱱᱦᱩ ᱦᱩᱞ ᱢᱟᱦᱟ ᱨᱮ᱾ ᱟᱹᱰᱤ ᱨᱟᱹᱥᱠᱟᱹ ᱞᱤᱧ ᱵᱩᱡᱷᱟᱹᱣ ᱠᱮᱫᱟ᱾ ᱩᱱᱠᱩ ᱠᱚ ᱱᱟᱦᱟᱜ ᱠᱷᱟᱹᱞᱤ ᱚᱱᱠᱟ ᱢᱟ ᱟᱹᱛᱩ ᱟᱹᱛᱩ ᱵᱟᱹᱞᱤᱧ ᱪᱟᱞᱟᱣ ᱟᱠᱟᱱᱟ, ᱪᱮ ᱢᱤᱪᱷᱤᱞ ᱢᱤᱴᱤᱝ ᱦᱚᱸ ᱵᱟᱹᱞᱤᱧ ᱫᱚᱦᱚ ᱫᱟᱲᱮᱭᱟᱫᱟ, ᱡᱮ ᱢᱤᱫᱴᱟᱝ ᱥᱟᱠᱟᱢ ᱛᱮᱜᱮ ᱱᱟᱦᱟᱜ ᱩᱱᱠᱩ ᱠᱚ ᱦᱮᱡ ᱥᱮᱴᱮᱨ ᱟᱠᱟᱱᱟ᱾ ᱚᱱᱟ ᱛᱮᱜᱮ ᱟᱹᱰᱤ ᱟᱹᱰᱤ ᱥᱟᱨᱦᱟᱣ ᱞᱤᱧ ᱮᱢᱟ ᱠᱚᱣᱟ᱾ ᱱᱩᱠᱩ ᱡᱟᱦᱟᱸ ᱱᱚᱰᱮ ᱮᱠᱞᱟ ᱫᱤᱱ ᱨᱮ ᱡᱟᱦᱟᱸ ᱛᱤᱱᱟᱹᱜ ᱛᱟᱵᱚ ᱟᱵᱚ ᱥᱟᱱᱛᱟᱲ ᱵᱚᱭᱦᱟ ᱠᱚ ᱦᱮᱡ ᱥᱮᱴᱮᱨ ᱟᱠᱟᱱ ᱛᱮᱦᱮᱧᱟᱜ ᱱᱚᱣᱟ ᱤᱭᱟᱹ ᱨᱮ, ᱢᱤᱪᱷᱤᱞ ᱨᱮ᱾ ᱟᱪᱪᱷᱟ ᱜᱚᱢᱠᱮ, ᱟᱹᱰᱤ ᱟᱹᱰᱤ ᱥᱟᱨᱦᱟᱣ, ᱡᱚᱦᱟᱨ ᱜᱮ᱾